ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱨᱮᱸᱜᱮᱡ ᱱᱟᱪᱟᱨ ᱦᱚᱲ ᱨᱮᱱ ᱠᱩᱲᱤ ᱜᱤᱫᱽᱨᱟᱹ ᱠᱚᱣᱟᱜ ᱵᱟᱯᱞᱟ ᱨᱮ ᱠᱷᱟᱨᱪᱟᱭ ᱮᱢᱚᱜ ᱠᱟᱱᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱡᱷᱟᱲᱠᱷᱚᱸᱰ ᱥᱚᱨᱠᱟᱨ ᱟᱹᱰᱤᱜᱟᱱ ᱯᱚᱱᱛᱷᱟᱭ ᱪᱟᱹᱞᱩ ᱟᱠᱟᱫᱟ᱾ ᱱᱟᱦᱟᱜ ᱱᱤᱛᱚᱜ ᱡᱟᱦᱟᱸ ᱧᱮᱞᱚᱜ ᱠᱟᱱᱟ, ᱥᱟᱱᱛᱟᱲ ᱥᱟᱶᱛᱟ ᱨᱮ ᱟᱹᱰᱤᱜᱟᱱ ᱵᱟᱯᱞᱟ ᱦᱩᱭᱩᱜ ᱠᱟᱱᱟ ᱟᱨ ᱨᱮᱸᱜᱮᱡ ᱱᱟᱪᱟᱨ ᱦᱚᱲ ᱠᱚ ᱵᱟᱯᱞᱟ ᱨᱮ ᱜᱚᱲᱚ ᱮᱢᱟ ᱞᱟᱹᱜᱤᱫ ᱛᱮ ᱢᱤᱫ ᱯᱚᱱᱛᱷᱟᱭ ᱪᱟᱹᱞᱩ ᱟᱠᱟᱫᱟ, ᱡᱟᱦᱟᱸ ᱫᱚ ᱦᱩᱭᱩᱜ ᱠᱟᱱᱟ ᱢᱩᱠᱷᱢᱚᱱᱛᱨᱤ ᱠᱚᱱᱭᱟᱫᱟᱱ ᱭᱳᱡᱽᱱᱟ᱾ ᱱᱚᱣᱟ ᱛᱟᱦᱟᱛ ᱛᱮ ᱨᱮᱸᱜᱮᱡ ᱱᱟᱪᱟᱨ ᱦᱚᱲ ᱠᱚ ᱟᱠᱚᱨᱮᱱ ᱠᱩᱲᱤ ᱜᱤᱫᱽᱨᱟᱹ ᱵᱟᱯᱞᱟ ᱠᱚ ᱚᱠᱛᱮ ᱡᱷᱟᱲᱠᱷᱚᱸᱰ ᱥᱚᱨᱠᱟᱨ ᱯᱟᱦᱴᱟ ᱥᱮᱫ ᱠᱷᱚᱱ ᱠᱟᱹᱣᱰᱤ ᱧᱟᱢᱚᱜ ᱠᱟᱱᱟ, ᱡᱟᱛᱮ ᱨᱮᱸᱜᱮᱡ ᱱᱟᱪᱟᱨ ᱦᱚᱲ ᱟᱠᱚᱨᱮᱱ ᱠᱩᱲᱤ ᱜᱤᱫᱽᱨᱟᱹ ᱱᱟᱭᱛᱮ ᱱᱟᱯᱟᱭ ᱛᱮᱠᱚ ᱵᱟᱯᱞᱟ ᱫᱟᱲᱮᱭᱟᱠᱚ᱾ ᱱᱚᱣᱟ ᱤᱫᱤ ᱠᱟᱛᱮ ᱡᱟᱦᱟᱸ ᱜᱤᱨᱤᱰᱤ ᱡᱤᱞᱟ ᱨᱮ ᱢᱮᱱᱟᱜ ᱟᱠᱟᱫ ᱯᱤᱨᱴᱟᱬ ᱯᱨᱚᱠᱷᱚᱸᱰ ᱨᱮᱱ BDO ᱢᱟᱱᱚᱛᱟᱱ ᱢᱟᱱᱳᱡᱽ ᱠᱩᱢᱟᱨ ᱢᱟᱨᱟᱱᱰᱤ ᱱᱚᱣᱟ ᱨᱮ ᱚᱠᱟ ᱞᱮᱠᱟᱛᱮ ᱚᱱᱟ ᱨᱮᱭᱟᱜ ᱞᱟᱵᱷ ᱵᱚᱱ ᱩᱴᱷᱟᱹᱣ ᱫᱟᱲᱮᱭᱟᱜᱼᱟ ᱥᱮ ᱚᱠᱟ ᱞᱮᱠᱟᱛᱮ ᱚᱱᱟ ᱭᱳᱡᱽᱱᱟ ᱨᱮᱭᱟᱜ ᱠᱟᱹᱣᱰᱤ ᱧᱟᱢᱚᱜᱼᱟ, ᱱᱚᱣᱟ ᱠᱚ ᱤᱫᱤ ᱠᱟᱛᱮ ᱟᱹᱰᱤ ᱡᱚᱛᱷᱟᱛ ᱥᱟᱺᱦᱤᱡ ᱮ ᱞᱟᱹᱭ ᱟᱠᱟᱫᱟ᱾ ᱚᱱᱟᱛᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱱᱚᱣᱟ ᱨᱮᱭᱟᱜ ᱞᱟᱵᱷ ᱩᱴᱷᱟᱹᱣ ᱛᱟᱵᱚᱱ ᱯᱮ᱾ ᱫᱮᱞᱟ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱡᱚᱦᱟᱨ ᱡᱚᱛᱚ ᱠᱚ, ᱤᱧ ᱢᱚᱱᱳᱡᱽ ᱠᱩᱢᱟᱨ ᱢᱟᱨᱟᱱᱰᱤ, ᱯᱨᱚᱠᱷᱚᱸᱰ ᱵᱤᱠᱟᱥ ᱯᱚᱫᱟᱫᱷᱤᱠᱟᱨᱤ ᱯᱤᱨᱴᱟᱬ ᱜᱤᱨᱤᱰᱤ ᱠᱷᱚᱱ ᱟᱯᱮ ᱠᱚ ᱛᱟᱞᱟᱨᱮ ᱟᱨᱦᱚᱸ ᱢᱤᱫ ᱫᱚᱢ ᱤᱧ ᱦᱮᱡ ᱥᱮᱴᱮᱨ ᱠᱟᱱᱟ ᱢᱤᱫᱴᱮᱱ ᱱᱟᱣᱟᱱᱟᱜ ᱥᱠᱤᱢ ᱵᱟᱵᱚᱫ ᱛᱮ ᱜᱟᱞᱢᱟᱨᱟᱣ ᱞᱟᱹᱜᱤᱫ᱾ ᱤᱧᱟᱹᱜ ᱚᱲᱟᱜ ᱫᱚ ᱠᱟᱱᱟ ᱥᱟᱱᱛᱷᱟᱞ ᱯᱟᱨᱜᱟᱱᱟ ᱫᱩᱢᱠᱟ ᱥᱮᱫ ᱠᱷᱚᱱ᱾ ᱟᱨ ᱡᱚᱛᱚ ᱦᱚᱲ ᱵᱚᱱ ᱵᱟᱰᱟᱭ ᱜᱮᱭᱟ, ᱵᱟᱯᱞᱟ ᱨᱮᱱᱟᱜ ᱫᱤᱱ ᱥᱮᱴᱮᱨ ᱠᱟᱱᱟ᱾ ᱜᱚᱴᱟ ᱡᱚᱛᱚ ᱟᱛᱳ ᱨᱮ ᱱᱮᱛᱟᱨ ᱵᱟᱯᱞᱟ ᱫᱤᱱ ᱠᱚ ᱴᱷᱤᱠᱟᱱ ᱠᱟᱫᱟ ᱟᱨ ᱵᱟᱹᱨᱭᱟᱹᱛ ᱪᱟᱞᱟᱜ ᱞᱟᱹᱜᱤᱫ ᱡᱚᱛᱚ ᱦᱚᱲ ᱠᱚ ᱛᱮᱭᱟᱨ ᱠᱟᱱᱟ᱾ ᱟᱫᱚ ᱚᱱᱟ ᱤᱭᱟᱹᱛᱮ ᱱᱚᱣᱟ ᱠᱚ ᱧᱮᱞ ᱠᱟᱛᱮ ᱜᱮ ᱤᱧ ᱟᱯᱮ ᱛᱟᱞᱟᱨᱮ ᱢᱤᱫᱴᱮᱡ ᱟᱹᱰᱤ ᱢᱚᱡᱽ ᱥᱠᱤᱢ ᱥᱚᱨᱠᱟᱨᱟᱜ ᱢᱮᱱᱟᱜᱼᱟ, ᱚᱠᱟᱴᱟᱜ ᱫᱚᱠᱚ ᱢᱮᱛᱟᱜ ᱠᱟᱱᱟ ᱢᱩᱠᱷᱭᱚᱢᱚᱱᱛᱨᱤ ᱠᱚᱱᱭᱟᱫᱟᱱ ᱭᱳᱡᱽᱱᱟ, ᱚᱠᱟ ᱫᱚ ᱥᱚᱢᱟᱡᱽ ᱠᱚᱞᱭᱟᱱ ᱵᱤᱵᱷᱟᱜᱽ ᱠᱷᱚᱡ ᱪᱟᱞᱟᱜ ᱠᱟᱱᱟ᱾ ᱱᱚᱣᱟ ᱥᱠᱤᱢ ᱵᱟᱵᱚᱫ ᱛᱮ ᱜᱟᱞᱢᱟᱨᱟᱣ ᱞᱟᱹᱜᱤᱫ ᱟᱯᱮ ᱠᱚ ᱛᱟᱞᱟᱨᱮᱧ ᱦᱮᱡ ᱠᱟᱱᱟ᱾ ᱟᱫᱚ ᱵᱟᱯᱞᱟ ᱨᱮᱱᱟᱜ ᱡᱟᱦᱟᱸ ᱛᱤᱨᱮᱜᱮ ᱥᱚᱢᱚᱭ ᱦᱤᱡᱩᱜᱼᱟ, ᱩᱱ ᱡᱚᱠᱷᱮᱡ ᱡᱚᱛᱚ ᱚᱲᱟᱜ ᱨᱮ ᱟᱭᱢᱟ ᱠᱚ ᱡᱤᱱᱤᱥ ᱡᱚᱜᱟᱲ ᱦᱩᱭᱩᱜ ᱠᱟᱱ ᱛᱟᱠᱚᱣᱟ, ᱡᱟᱦᱟᱸᱭ ᱫᱚ ᱢᱮᱨᱚᱢ, ᱥᱩᱠᱨᱤ, ᱴᱮᱱᱴ, ᱵᱟᱡᱟ, ᱠᱤᱪᱨᱤᱡ ᱠᱷᱟᱹᱰᱩᱣᱟᱹ, ᱟᱭᱢᱟ ᱞᱮᱠᱟᱱ ᱡᱤᱱᱤᱥ ᱛᱟᱦᱮᱱ ᱠᱟᱱᱟ, ᱚᱠᱟ ᱫᱚ ᱡᱚᱜᱟᱲ ᱦᱩᱭᱩᱜ ᱠᱟᱱ ᱛᱟᱵᱚᱱᱟ᱾ ᱞᱟᱦᱟᱣᱟᱜ ᱥᱚᱢᱚᱭ ᱚᱠᱟᱴᱟᱜ ᱛᱟᱦᱮᱸ ᱞᱮᱱᱟ, ᱚᱱᱟ ᱥᱚᱢᱚᱭ ᱨᱮᱫᱚ ᱵᱟᱲᱟᱭ ᱠᱟᱱ ᱛᱟᱦᱮᱱᱟᱵᱚᱱ ᱵᱚᱞᱮ ᱠᱷᱚᱨᱪᱟ ᱠᱚ ᱟᱹᱰᱤ ᱡᱟᱹᱥᱛᱤ ᱵᱟᱝ ᱦᱩᱭᱩᱜ ᱠᱟᱱ ᱛᱟᱦᱮᱱᱟ, ᱟᱭᱢᱟ ᱦᱚᱲ ᱠᱚ ᱜᱚᱲᱚᱜ ᱠᱟᱱ ᱛᱟᱦᱮᱱᱟ, ᱡᱟᱦᱟᱸᱭ ᱫᱚ ᱪᱟᱣᱞᱮ ᱛᱮ, ᱡᱟᱦᱟᱸᱭ ᱫᱚ ᱢᱮᱨᱚᱢ ᱠᱚᱛᱮ, ᱡᱟᱦᱟᱸᱭ ᱫᱚ ᱥᱚᱵᱽᱡᱤ ᱠᱚᱛᱮ᱾ ᱞᱟᱦᱟᱛᱮ ᱚᱱᱠᱟ ᱟᱵᱚ ᱛᱟᱞᱟᱨᱮ ᱯᱨᱚᱪᱚᱞᱚᱱ ᱠᱚ ᱟᱹᱰᱤ ᱡᱟᱹᱥᱛᱤ ᱛᱟᱦᱮᱸ ᱞᱮᱱᱟ, ᱢᱮᱱᱠᱷᱟᱱ ᱥᱚᱢᱚᱭ ᱦᱤᱥᱟᱹᱵ ᱦᱤᱥᱟᱹᱵ ᱛᱮ ᱚᱱᱟ ᱠᱚ ᱵᱚᱫᱚᱞ ᱤᱫᱤ ᱠᱟᱱᱟ᱾ ᱟᱨ ᱱᱮᱛᱟᱨ ᱟᱭᱢᱟ ᱞᱮᱠᱟᱱ ᱡᱤᱱᱤᱥ ᱛᱟᱦᱮᱱ ᱠᱟᱱᱟ, ᱚᱠᱟ ᱫᱚ ᱚᱲᱟᱜ ᱨᱮᱱ ᱦᱚᱲ ᱥᱮ ᱠᱩᱲᱤ ᱥᱮ ᱠᱚᱲᱟ ᱨᱮᱱ, ᱠᱩᱲᱤ ᱨᱮᱱ ᱜᱚ ᱵᱟᱵᱟ ᱩᱱᱤ ᱠᱷᱚᱨᱪᱟ ᱦᱩᱭᱩᱜ ᱠᱟᱱ ᱛᱟᱭᱟ᱾ ᱟᱫᱚ ᱱᱚᱣᱟ ᱠᱚ ᱧᱮᱞ ᱠᱟᱛᱮ ᱜᱮ ᱥᱚᱨᱠᱟᱨ ᱥᱮᱫ ᱠᱷᱚᱱ ᱢᱩᱠᱷᱭᱚᱢᱚᱱᱛᱨᱤ ᱠᱚᱱᱭᱟ ᱫᱟᱱ ᱭᱳᱡᱽᱱᱟ ᱦᱮᱡ ᱠᱟᱱᱟ᱾ ᱚᱱᱟᱛᱮ ᱱᱤᱭᱟᱹ ᱥᱠᱤᱢ ᱨᱮᱱᱟᱜ ᱞᱟᱵᱷ ᱵᱚᱞᱮ ᱡᱚᱛᱚ ᱴᱷᱮᱡ, ᱡᱚᱛᱚ ᱦᱚᱲ ᱴᱷᱮᱡ ᱥᱮᱴᱮᱨᱚᱜ, ᱡᱚᱛᱚ ᱦᱚᱲ ᱠᱚ ᱵᱟᱰᱟᱭ ᱱᱚᱣᱟ ᱥᱠᱤᱢ ᱵᱟᱨᱮ ᱨᱮ, ᱟᱨ ᱡᱚᱛᱚ ᱦᱚᱲ ᱴᱷᱮᱡ ᱥᱮᱴᱮᱨᱚᱜ, ᱡᱚᱛᱚ ᱦᱚᱲ ᱱᱤᱭᱟᱹ ᱥᱠᱤᱢ ᱨᱮᱱᱟᱜ ᱞᱟᱵᱷ ᱠᱚ ᱦᱟᱛᱟᱣ ᱫᱟᱲᱮᱭᱟᱜ, ᱚᱱᱟ ᱞᱟᱹᱜᱤᱫ ᱛᱮ ᱟᱯᱮ ᱛᱟᱞᱟᱨᱮ ᱱᱚᱣᱟ ᱥᱠᱤᱢ ᱵᱟᱠᱷᱨᱟ ᱞᱟᱹᱭ ᱞᱟᱹᱜᱤᱫ ᱤᱧ ᱦᱮᱡ ᱠᱟᱱᱟ᱾ ᱟᱫᱚ ᱥᱠᱤᱢ ᱨᱮᱱᱟᱜ ᱧᱩᱛᱩᱢ ᱫᱚ ᱠᱟᱱᱟ ᱢᱩᱠᱷᱭᱚᱢᱚᱱᱛᱨᱤ ᱠᱚᱱᱭᱟᱫᱟᱱ ᱭᱳᱡᱽᱱᱟ᱾ ᱟᱨ ᱱᱚᱣᱟ ᱥᱠᱤᱢ ᱨᱮᱫᱚ ᱚᱱᱠᱟᱱ ᱜᱤᱫᱽᱨᱟᱹ ᱞᱟᱹᱜᱤᱫ ᱠᱟᱱᱟ, ᱚᱠᱚᱭ ᱠᱩᱲᱤ ᱜᱤᱫᱽᱨᱟᱹ ᱠᱟᱱᱟᱭ ᱟᱨ ᱡᱟᱦᱟᱸᱭ ᱫᱚ ᱟᱭᱟᱜ 18 ᱵᱚᱪᱷᱚᱨᱮ ᱯᱩᱨᱟᱹᱣ ᱠᱮᱫ ᱟᱨ ᱤᱱᱟᱹ ᱵᱟᱫ ᱩᱱᱠᱩᱣᱟᱜ ᱵᱟᱯᱞᱟ ᱴᱷᱤᱠᱟᱱ ᱠᱟᱱ, ᱚᱱᱠᱟᱱ ᱠᱩᱲᱤ ᱜᱤᱫᱽᱨᱟᱹ ᱞᱟᱹᱜᱤᱫ ᱠᱟᱱᱟ᱾ ᱟᱫᱚ ᱡᱟᱦᱟᱸᱭᱟᱜ ᱱᱚᱝᱠᱟᱱ ᱵᱟᱯᱞᱟ ᱦᱩᱭᱩᱜ ᱠᱟᱱ ᱠᱷᱟᱡ, ᱩᱱᱤ ᱫᱚ ᱚᱱᱠᱟᱱ ᱯᱚᱨᱤᱵᱟᱨ ᱫᱚ ᱨᱟᱥᱚᱱ ᱠᱟᱨᱰ ᱫᱷᱟᱨᱤ ᱟᱨ ᱵᱟᱠᱷᱟᱡ BPL ᱦᱚᱸ ᱡᱚᱨᱩᱨᱤ, BPL ᱥᱩᱪᱤ ᱨᱮ ᱧᱩᱛᱩᱢ ᱢᱮᱱᱟᱜ ᱛᱟᱭ᱾ ᱟᱨ ᱥᱚᱸᱜᱮ ᱥᱚᱸᱜᱮ ᱛᱮ ᱩᱱᱤᱭᱟᱜ ᱚᱠᱟᱴᱟᱜ ᱵᱚᱞᱮ ᱵᱟᱯᱞᱟ ᱦᱩᱭᱩᱜ ᱠᱟᱱᱟ, ᱵᱟᱯᱞᱟ ᱛᱟᱭᱚᱢ ᱛᱮ ᱩᱱᱤᱭᱟᱜ ᱵᱤᱵᱟᱦ ᱱᱤᱵᱚᱱᱫᱷᱚᱱ ᱯᱨᱚᱢᱟᱱ ᱯᱚᱛᱨᱚ, ᱵᱟᱯᱞᱟ ᱵᱟᱫ ᱢᱤᱫᱴᱮᱱ ᱨᱮᱡᱤᱥᱴᱨᱮᱥᱚᱱ ᱦᱩᱭᱩᱜ ᱠᱟᱱᱟ, ᱚᱠᱟᱴᱟᱜ ᱯᱚᱧᱪᱟᱭᱮᱛ ᱠᱷᱚᱡ ᱜᱮ ᱦᱩᱭᱩᱜ ᱠᱟᱱᱟ, ᱚᱱᱟ ᱨᱮᱡᱤᱥᱴᱨᱮᱥᱚᱱ ᱡᱟᱹᱨᱩᱲᱟ᱾ ᱱᱮᱛᱟᱨ ᱫᱚ ᱪᱮᱫ ᱞᱮᱠᱟ ᱵᱚᱱ ᱢᱮᱱᱟ, ᱜᱤᱫᱽᱨᱟᱹ ᱦᱩᱭᱩᱜ ᱠᱟᱱ ᱠᱷᱟᱡ ᱜᱤᱫᱽᱨᱟᱹᱣᱟᱜ ᱟᱫᱷᱟᱨ ᱠᱟᱨᱰ, ᱚᱱᱟ ᱟᱹᱰᱤ ᱡᱟᱹᱨᱩᱲᱚᱜ ᱠᱟᱱᱟ᱾ ᱜᱤᱫᱽᱨᱟᱹ ᱦᱩᱭᱩᱜ ᱠᱟᱱ ᱠᱷᱟᱡ ᱜᱮ ᱛᱷᱚᱲᱟ ᱵᱚᱪᱷᱚᱨ ᱵᱟᱫ ᱩᱱᱤᱭᱟᱜ ᱟᱫᱷᱟᱨ ᱠᱟᱨᱰ ᱡᱟᱹᱨᱩᱲᱚᱜ ᱠᱟᱱᱟ᱾ ᱚᱱᱟ ᱟᱫᱷᱟᱨ ᱠᱟᱨᱰ ᱛᱟᱦᱮᱱ ᱠᱷᱟᱡ ᱜᱮ ᱥᱠᱩᱞ ᱠᱚᱨᱮ ᱮᱰᱢᱤᱥᱚᱱ ᱦᱩᱭᱩᱜ ᱠᱟᱱᱟ ᱥᱮ ᱟᱫᱷᱟᱨ ᱠᱟᱨᱰ ᱠᱚ ᱠᱚᱠᱚᱭ ᱠᱟᱱᱟ᱾ ᱱᱚᱝᱠᱟ ᱞᱮᱠᱟᱜᱮ ᱵᱟᱯᱞᱟ ᱛᱟᱭᱚᱢ ᱱᱚᱣᱟ ᱵᱟᱯᱞᱟ ᱱᱤᱵᱚᱱᱫᱷᱚᱱ ᱥᱮ ᱵᱟᱯᱞᱟ ᱨᱮᱡᱤᱥᱴᱨᱮᱥᱚᱱ, ᱚᱱᱟ ᱦᱚᱸ ᱟᱹᱰᱤ ᱡᱟᱹᱨᱩᱲ ᱜᱮᱭᱟ᱾ ᱡᱟᱦᱟᱸ ᱛᱤᱨᱮᱜᱮ ᱵᱟᱯᱞᱟ ᱵᱟᱫ ᱵᱚᱞᱮ ᱵᱟᱹᱦᱩ ᱡᱟᱶᱟᱭ ᱩᱱᱠᱩ ᱠᱚ ᱵᱟᱦᱨᱮ ᱥᱮᱫ ᱠᱚ ᱪᱟᱞᱟᱜᱼᱟ, ᱚᱱᱛᱮ ᱡᱟᱦᱟᱸ ᱛᱤᱨᱮ ᱱᱤᱭᱟᱹ ᱨᱮᱱᱟᱜ ᱫᱚᱨᱠᱟᱨ ᱡᱟᱹᱨᱩᱲᱚᱜᱼᱟ, ᱥᱮ ᱱᱚᱝᱠᱟᱱ ᱥᱠᱤᱢ ᱚᱠᱟᱴᱟᱜ ᱨᱮᱫᱚ ᱚᱱᱟ ᱠᱟᱜᱚᱡᱽ ᱠᱚ ᱡᱟᱹᱨᱩᱲᱚᱜᱼᱟ, ᱵᱟᱯᱞᱟ ᱨᱮᱡᱤᱥᱴᱨᱮᱥᱚᱱ ᱠᱟᱨᱰ ᱡᱟᱹᱨᱩᱲᱟ ᱥᱮ ᱚᱱᱟ ᱥᱟᱨᱴᱤᱯᱷᱤᱠᱮᱴ ᱡᱟᱹᱨᱩᱲᱟ, ᱩᱱ ᱡᱚᱠᱷᱮᱡ ᱱᱤᱭᱟᱹ ᱠᱚ ᱡᱟᱦᱟᱸ ᱛᱤᱨᱮ ᱠᱚ ᱠᱚᱭ ᱵᱟᱲᱟᱭᱟ᱾ ᱟᱫᱚ ᱚᱱᱟ ᱤᱭᱟᱹᱛᱮ ᱵᱟᱯᱞᱟ ᱛᱟᱭᱚᱢ ᱚᱱᱟ ᱨᱮᱡᱤᱥᱴᱨᱮᱥᱚᱱ ᱡᱟᱹᱨᱩᱲ ᱨᱮᱡᱤᱥᱴᱨᱮᱥᱚᱱ ᱯᱮ᱾ ᱟᱨ ᱱᱚᱣᱟ ᱥᱠᱤᱢ ᱞᱟᱹᱜᱤᱫ ᱢᱤᱫᱴᱮᱡ ᱟᱫᱷᱟᱨ ᱠᱟᱨᱰ, ᱠᱩᱲᱤ ᱜᱤᱫᱽᱨᱟᱹᱣᱟᱜ ᱟᱫᱷᱟᱨ ᱠᱟᱨᱰ, ᱚᱱᱟ ᱦᱚᱸ ᱡᱟᱹᱨᱩᱲᱚᱜ ᱠᱟᱱᱟ᱾ ᱡᱚᱛᱚ ᱠᱷᱚᱡ ᱡᱟᱹᱨᱩᱲ ᱠᱟᱱᱟ, ᱱᱤᱭᱟᱹ ᱫᱚ ᱫᱚᱥᱟᱨ ᱵᱟᱯᱞᱟ ᱞᱟᱹᱜᱤᱫ ᱫᱚ ᱵᱟᱝ ᱠᱟᱱᱟ᱾ ᱡᱩᱫᱤ ᱠᱩᱲᱤ ᱜᱤᱫᱽᱨᱟᱹ ᱫᱚᱥᱟᱨ ᱫᱚᱢᱮ ᱵᱟᱯᱞᱟᱜ ᱠᱟᱱᱟ ᱟᱨ ᱢᱤᱫ ᱫᱚᱢ, ᱛᱚᱵᱮ ᱫᱚ ᱩᱱᱤ ᱱᱤᱭᱟᱹ ᱨᱮᱱᱟᱜ ᱞᱟᱵᱷ ᱫᱚ ᱵᱟᱭ ᱧᱟᱢ ᱫᱟᱲᱮᱭᱟᱜᱼᱟ᱾ ᱢᱮᱱᱠᱷᱟᱡ ᱡᱩᱫᱤ ᱩᱱᱤ ᱨᱮᱱ ᱵᱟᱵᱟ ᱦᱚᱲᱮ ᱵᱟᱹᱲᱤᱡ ᱮᱱᱟ, ᱛᱚᱵᱮ ᱟᱨ ᱤᱱᱟᱹ ᱵᱟᱫ ᱵᱟᱹᱲᱤᱡ ᱠᱟᱛᱮ ᱤᱱᱟᱹ ᱵᱟᱫ ᱫᱚᱥᱟᱨ ᱫᱚᱢᱮ ᱵᱟᱯᱞᱟᱜ ᱠᱟᱱᱟ, ᱛᱚᱵᱮ ᱩᱱᱤ ᱫᱚ ᱱᱤᱭᱟᱹ ᱨᱮᱱᱟᱜ ᱞᱟᱵᱷ ᱮ ᱧᱟᱢ ᱫᱟᱲᱮᱭᱟᱜ ᱜᱮᱭᱟ᱾ ᱱᱚᱣᱟ ᱨᱮᱱᱟᱜ ᱞᱟᱵᱷ ᱦᱟᱛᱟᱣ ᱞᱟᱹᱜᱤᱫ ᱫᱚ ᱯᱟᱥᱵᱩᱠ ᱩᱱᱤᱭᱟᱜ ᱦᱩᱭ ᱡᱟᱹᱨᱩᱲ ᱠᱟᱱᱟ᱾ ᱟᱨ ᱵᱟᱯᱞᱟ ᱡᱚᱠᱷᱮᱡ ᱵᱟᱯᱞᱟ ᱨᱮᱱᱟᱜ ᱯᱷᱳᱴᱳ ᱦᱚᱸ ᱦᱟᱛᱟᱣ ᱡᱟᱹᱨᱩᱲ ᱜᱮᱭᱟ᱾ ᱚᱱᱟ ᱨᱮᱱᱟᱜ ᱢᱤᱫᱴᱮᱡ ᱥᱟᱫᱤ ᱠᱟᱨᱰ ᱠᱚ ᱵᱮᱱᱟᱣᱟ, ᱢᱤᱫᱴᱮᱡ ᱠᱟᱨᱰ ᱵᱮᱱᱟᱣ ᱡᱟᱹᱨᱩᱲᱟ᱾ ᱟᱨ ᱵᱟᱯᱞᱟ ᱛᱟᱭᱚᱢ ᱜᱮ 1 ᱵᱚᱪᱷᱚᱨ ᱵᱷᱤᱛᱨᱤ ᱨᱮᱜᱮ ᱱᱤᱭᱟᱹ ᱫᱚ ᱮᱯᱞᱟᱭ ᱦᱚᱸ ᱮᱯᱞᱟᱭ ᱦᱩᱭᱩᱜᱼᱟ᱾ 1 ᱵᱚᱪᱷᱚᱨ ᱠᱷᱚᱱ ᱛᱟᱭᱚᱢᱮᱢ ᱮᱯᱞᱟᱭ ᱠᱷᱟᱡ ᱩᱱᱤ ᱨᱮᱱᱟᱜ ᱞᱟᱵᱷ ᱫᱚ ᱵᱟᱢ ᱧᱟᱢ ᱫᱟᱲᱮᱭᱟᱜᱼᱟ᱾ ᱫᱚᱥᱟᱨ ᱡᱤᱱᱤᱥ ᱠᱟᱱᱟ, ᱚᱠᱟᱴᱟᱜ ᱤᱧ ᱢᱮᱱ ᱠᱮᱫ, 18 ᱵᱚᱪᱷᱚᱨ ᱠᱷᱚᱱ ᱯᱟᱨᱚᱢᱮᱱ ᱠᱷᱟᱡ ᱜᱮ ᱱᱤᱭᱟᱹ ᱨᱮᱱᱟᱜ ᱞᱟᱵᱷ ᱮᱢ ᱧᱟᱢ ᱫᱟᱲᱮᱭᱟᱜᱼᱟ᱾ ᱡᱚᱛᱚ ᱦᱚᱲ ᱵᱚᱱ ᱵᱟᱰᱟᱭ ᱜᱮᱭᱟ ᱵᱚᱞᱮ ᱱᱮᱛᱟᱨ ᱠᱩᱲᱤ ᱜᱤᱫᱽᱨᱟᱹ ᱞᱟᱹᱜᱤᱫ ᱫᱚ 18 ᱵᱚᱪᱷᱚᱨ ᱠᱷᱚᱱ ᱞᱟᱦᱟ ᱵᱟᱯᱞᱟ ᱫᱚ ᱢᱤᱫᱴᱮᱡ ᱠᱟᱹᱱᱩᱱᱟᱱ ᱚᱯᱨᱟᱫᱷ ᱦᱚᱸ ᱠᱟᱱᱟ᱾ ᱟᱫᱚ ᱚᱱᱟᱛᱮ ᱵᱟᱝ ᱫᱚ ᱱᱤᱭᱟᱹ ᱨᱮᱱᱟᱜ ᱞᱟᱵᱷ ᱦᱚᱸᱯᱮ ᱧᱟᱢ ᱫᱟᱲᱮᱭᱟᱜᱼᱟ᱾ ᱟᱨ ᱱᱚᱣᱟ ᱵᱟᱰᱟᱭ ᱞᱮᱱᱠᱷᱟᱡ ᱵᱚᱞᱮ 18 ᱵᱚᱪᱷᱚᱨ ᱠᱷᱚᱱ ᱞᱟᱦᱟ ᱵᱟᱯᱞᱟ ᱦᱩᱭᱩᱜ ᱠᱟᱱᱟ, ᱚᱱᱟ ᱨᱮᱦᱚᱸ ᱵᱚᱞᱮ ᱠᱟᱨᱣᱟᱭ ᱦᱩᱭ ᱫᱟᱲᱮᱭᱟᱜᱼᱟ᱾ ᱟᱨ ᱵᱟᱰᱟᱭ ᱜᱮᱭᱟ ᱵᱚᱞᱮ ᱠᱩᱲᱤ ᱜᱤᱫᱽᱨᱟᱹ ᱦᱚᱸ ᱢᱚᱠᱟ ᱮᱢ ᱟᱹᱰᱤ ᱡᱟᱹᱨᱩᱲ ᱜᱮᱭᱟ᱾ ᱡᱚᱛᱚ ᱦᱚᱲ ᱯᱟᱲᱦᱟᱣ, ᱚᱞ ᱯᱟᱲᱦᱟᱣ ᱠᱩᱲᱤ ᱜᱤᱫᱽᱨᱟᱹ ᱟᱹᱰᱤ ᱡᱟᱹᱨᱩᱲ ᱜᱮᱭᱟ᱾ ᱪᱤᱠᱟᱹ ᱞᱟᱹᱜᱤᱫ ᱠᱩᱲᱤ ᱜᱤᱫᱽᱨᱟᱹᱭ ᱚᱞ ᱯᱟᱲᱦᱟᱣ ᱛᱟᱦᱮᱱ ᱠᱷᱟᱡ ᱩᱱᱤ ᱟᱡ ᱥᱟᱶᱛᱮ ᱟᱡ ᱨᱮᱱ ᱜᱤᱫᱟᱹᱨ ᱯᱤᱫᱟᱹᱨ, ᱟᱭᱟᱜ ᱚᱲᱟᱜ, ᱡᱚᱛᱚ ᱦᱚᱲᱮ ᱥᱟᱶᱦᱟ ᱫᱟᱲᱮᱭᱟᱠᱚᱣᱟ ᱢᱚᱡᱽ ᱛᱮ᱾ ᱚᱱᱟᱛᱮ ᱜᱚ ᱵᱟᱵᱟ ᱴᱷᱮᱡ ᱤᱧᱟᱹᱜ ᱱᱮᱦᱚᱨ ᱦᱚᱸ ᱱᱤᱭᱟᱹ ᱛᱟᱦᱮᱱ ᱠᱟᱱᱟ ᱵᱚᱞᱮ ᱠᱩᱲᱤ ᱜᱤᱫᱽᱨᱟᱹ ᱡᱟᱹᱨᱩᱲ ᱯᱟᱲᱦᱟᱣ ᱠᱚᱯᱮ᱾ ᱟᱨ 18 ᱵᱚᱪᱷᱚᱨ ᱠᱷᱚᱱ ᱞᱟᱦᱟ ᱩᱱᱠᱩ ᱫᱚ ᱮᱠᱫᱚᱢ ᱛᱮ ᱵᱟᱝ ᱵᱟᱯᱞᱟ ᱞᱮᱠ ᱠᱟᱱᱟ ᱥᱮ ᱟᱞᱚᱯᱮ ᱵᱟᱯᱞᱟ ᱠᱚᱣᱟ᱾ ᱟᱨ 18 ᱵᱚᱪᱷᱚᱨ ᱠᱷᱚᱱ ᱛᱟᱭᱚᱢ ᱵᱟᱯᱞᱟ ᱦᱩᱭ ᱠᱟᱛᱮ ᱱᱤᱭᱟᱹ ᱠᱚᱨᱮᱱᱟᱜ ᱞᱟᱵᱷ ᱦᱟᱛᱟᱣ ᱯᱮ᱾ ᱚᱠᱟ ᱚᱠᱟ ᱠᱟᱜᱚᱡᱽ ᱤᱧ ᱢᱮᱱ ᱠᱮᱫ, ᱵᱟᱯᱞᱟ ᱨᱮᱡᱤᱥᱴᱨᱮᱥᱚᱱ ᱠᱟᱨᱰ, ᱚᱠᱟ ᱫᱚ ᱯᱚᱧᱪᱟᱭᱮᱛ ᱨᱮ ᱵᱮᱱᱟᱜ ᱠᱟᱱᱟ, ᱯᱚᱧᱪᱟᱭᱮᱛ ᱥᱚᱪᱤᱵᱽ ᱴᱷᱮᱱ ᱠᱚ ᱜᱟᱞᱢᱟᱨᱟᱣ ᱠᱟᱛᱮ ᱚᱱᱟ ᱵᱮᱱᱟᱣ ᱦᱩᱭ ᱫᱟᱲᱮᱭᱟᱜᱼᱟ, ᱥᱮ ᱪᱟᱞᱟᱣ ᱠᱟᱛᱮ ᱟᱯᱮ ᱯᱨᱚᱜᱽᱜᱟ ᱠᱮᱱᱫᱨᱚ ᱚᱠᱟ ᱴᱷᱮᱱ ᱢᱮᱱᱟᱜ ᱚᱸᱰᱮ ᱠᱷᱚᱱ ᱯᱮ ᱮᱯᱞᱟᱭ ᱫᱟᱲᱮᱭᱟᱜᱼᱟ᱾ ᱚᱱᱟ ᱥᱟᱶᱛᱮ ᱢᱤᱫᱴᱮᱡ ᱯᱟᱥᱵᱩᱠ ᱮᱯᱞᱟᱭ ᱡᱚᱠᱷᱮᱡ ᱚᱱᱟ ᱯᱟᱥᱵᱩᱠ ᱡᱟᱹᱨᱩᱲᱟ, ᱥᱟᱫᱤ ᱨᱮᱱᱟᱜ ᱠᱟᱨᱰ ᱡᱟᱹᱨᱩᱲᱟ, ᱥᱟᱫᱤ ᱨᱮᱱᱟᱜ ᱵᱟᱯᱞᱟ ᱨᱮᱱᱟᱜ ᱯᱷᱳᱴᱳ ᱡᱟᱹᱨᱩᱲᱟ, ᱟᱨ ᱱᱤᱭᱟᱹ ᱠᱚ ᱥᱟᱶᱛᱮ ᱟᱯᱮ ᱨᱮᱱ ᱟᱛᱳ ᱨᱮᱱ ᱚᱠᱚᱭ ᱥᱮᱵᱤᱠᱟ ᱠᱟᱱᱟᱭ, ᱥᱮᱵᱤᱠᱟ ᱴᱷᱮᱱ ᱦᱚᱸ ᱪᱟᱞᱟᱣ ᱠᱟᱛᱮ ᱩᱱᱤ ᱯᱮ ᱞᱟᱹᱭ ᱫᱟᱲᱮᱣᱟᱭᱟ, ᱩᱱᱤ ᱟᱵᱮᱫᱚᱱ ᱯᱮ ᱮᱢ ᱫᱟᱲᱮᱣᱟᱭᱟ᱾ ᱩᱱᱤ ᱥᱮᱵᱤᱠᱟ ᱢᱟᱫᱽᱫᱷᱚᱢ ᱛᱮ CDPO office ᱨᱮ ᱦᱤᱡᱩᱜᱼᱟ ᱚᱱᱟ ᱯᱷᱚᱨᱚᱢ, ᱟᱨ CDPO office ᱠᱷᱚᱱ ᱤᱱᱟᱹ ᱵᱟᱫ ᱚᱸᱰᱮ ᱠᱷᱚᱱ ᱟᱯᱮᱭᱟᱜ ᱥᱮᱝᱥᱚᱱᱚᱜᱼᱟ ᱚᱱᱟ᱾ ᱱᱚᱣᱟ ᱠᱚ ᱥᱮᱝᱥᱚᱱ ᱦᱩᱭ ᱞᱮᱱ ᱠᱷᱟᱱ ᱱᱚᱣᱟ ᱭᱳᱡᱽᱱᱟ ᱢᱟᱫᱽᱫᱷᱚᱢ ᱛᱮ 30,000 ᱴᱟᱠᱟ ᱨᱮᱱᱟᱜ ᱜᱚᱲᱚ ᱠᱩᱲᱤ ᱜᱤᱫᱽᱨᱟᱹᱭ ᱧᱟᱢᱟ᱾ ᱟᱫᱚ ᱚᱱᱟ 30,000 ᱴᱟᱠᱟ ᱨᱮᱱᱟᱜ ᱜᱚᱲᱚ ᱫᱚ ᱢᱤᱫᱴᱮᱡ ᱟᱹᱰᱤ ᱢᱟᱨᱟᱝ ᱡᱤᱱᱤᱥ ᱠᱟᱱᱟ ᱜᱚ ᱵᱟᱵᱟ ᱞᱟᱹᱜᱤᱫ, ᱠᱩᱲᱤ ᱜᱤᱫᱽᱨᱟᱹ ᱞᱟᱹᱜᱤᱫ᱾ ᱚᱱᱟ ᱴᱟᱠᱟ ᱛᱮ ᱩᱱᱤ ᱚᱠᱟᱴᱟᱜ ᱠᱷᱚᱨᱪᱟ ᱵᱟᱨᱪᱟ ᱦᱩᱭᱩᱜ ᱠᱟᱱᱟ, ᱚᱱᱟ ᱡᱤᱱᱤᱥᱮ ᱧᱮᱞ ᱫᱟᱲᱮᱭᱟᱜᱼᱟ᱾ ᱟᱨ ᱠᱩᱲᱤ ᱜᱤᱫᱽᱨᱟᱹ ᱟᱭᱟᱜ ᱱᱟᱣᱟ ᱜᱷᱟᱨᱚᱸᱡᱽ ᱵᱟᱥᱟᱣ ᱞᱟᱹᱜᱤᱫ ᱚᱸᱰᱮ ᱩᱱᱤ ᱟᱹᱰᱤ ᱥᱩᱵᱤᱫᱷᱟ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱱᱤᱭᱟᱹ ᱭᱳᱡᱽᱱᱟ ᱵᱟᱠᱷᱨᱟ ᱦᱚᱸ ᱚᱲᱟᱜ ᱚᱲᱟᱜ ᱨᱮ, ᱟᱛᱳ ᱟᱛᱳ ᱨᱮ ᱢᱩᱠᱷᱭᱚᱢᱚᱱᱛᱨᱤ ᱠᱚᱱᱭᱟᱫᱟᱱ ᱭᱳᱡᱽᱱᱟ ᱵᱟᱠᱷᱨᱟ ᱞᱟᱹᱭ ᱠᱚᱯᱮ, ᱟᱨ ᱱᱚᱣᱟ ᱞᱟᱹᱭ ᱠᱟᱛᱮ ᱱᱤᱭᱟᱹ ᱨᱮᱱᱟᱜ ᱞᱟᱵᱷ ᱦᱟᱛᱟᱣ ᱞᱟᱹᱜᱤᱫ ᱡᱚᱛᱚ ᱦᱚᱲ ᱢᱮᱛᱟ ᱠᱚᱯᱮ, ᱡᱮᱢᱚᱱ ᱱᱤᱭᱟᱹ ᱭᱳᱡᱽᱱᱟ ᱵᱚᱞᱮ ᱢᱤᱫᱴᱮᱡ ᱞᱟᱵᱷ ᱦᱟᱛᱟᱣ ᱫᱟᱲᱮᱜ᱾ ᱪᱤᱠᱟ ᱞᱟᱹᱜᱤᱫ ᱱᱤᱭᱟᱹ ᱭᱳᱡᱽᱱᱟ ᱵᱟᱠᱷᱨᱟ ᱞᱟᱹᱭ ᱨᱮᱱᱟᱜ ᱫᱚ ᱢᱚᱠᱥᱚᱫ ᱱᱤᱭᱟᱹ ᱠᱟᱱᱟ, ᱤᱧ ᱵᱞᱚᱠ ᱨᱮ ᱛᱟᱦᱮᱸ ᱫᱚᱨᱢᱤᱭᱟᱱ ᱨᱮ, ᱤᱧ ᱵᱞᱚᱠ ᱨᱮ ᱛᱟᱦᱮᱸ ᱡᱚᱠᱷᱮᱡ ᱚᱠᱟᱴᱟᱜ ᱟᱵᱮᱫᱚᱱ ᱦᱤᱡᱩᱜ ᱨᱮᱱᱟᱜ ᱥᱚᱝᱠᱷᱭᱟ ᱠᱟᱱᱟ, ᱚᱱᱟ ᱟᱹᱰᱤ ᱠᱚᱢ ᱛᱟᱦᱮᱱ ᱠᱟᱱᱟ᱾ ᱯᱩᱨᱟᱹ ᱵᱚᱪᱷᱚᱨ ᱨᱮ 10-12 ᱴᱤ ᱜᱟᱱ ᱜᱮ ᱯᱷᱚᱨᱢ ᱦᱤᱡᱩᱜ ᱠᱟᱱᱟ᱾ ᱢᱮᱱᱠᱷᱟᱱ ᱟᱛᱳ ᱟᱛᱳ ᱨᱮᱢ ᱧᱮᱞ ᱠᱷᱟᱡ ᱢᱤᱢᱤᱫ ᱵᱚᱪᱷᱚᱨ ᱨᱮ ᱵᱟᱨᱭᱟ ᱯᱮᱭᱟ, ᱯᱩᱱᱭᱟ ᱢᱚᱬᱮ ᱜᱚᱴᱮᱡ ᱜᱟᱱ ᱜᱤᱫᱽᱨᱟᱹ, ᱠᱩᱲᱤ ᱜᱤᱫᱽᱨᱟᱹ ᱠᱚ ᱵᱟᱯᱞᱟᱜ ᱠᱟᱱᱟ᱾ ᱢᱮᱱᱠᱷᱟᱱ ᱯᱷᱚᱨᱚᱢ ᱩᱱᱟᱹᱜ ᱵᱟᱝ ᱦᱤᱡᱩᱜ ᱠᱟᱱᱟ᱾ ᱪᱤᱠᱟ ᱞᱟᱹᱜᱤᱫ ᱵᱟᱝ ᱦᱤᱡᱩᱜ ᱠᱟᱱᱟ? ᱪᱤᱠᱟ ᱞᱟᱹᱜᱤᱫ ᱱᱤᱭᱟᱹ ᱵᱟᱠᱷᱨᱟ ᱫᱚ ᱡᱟᱱᱠᱟᱨᱤ ᱵᱟᱠᱚ ᱫᱚᱦᱚᱭᱮᱫᱟ᱾ ᱟᱫᱚ ᱛᱤᱦᱤᱧ ᱚᱠᱟᱴᱟᱜ ᱡᱟᱱᱠᱟᱨᱤᱧ ᱮᱢᱟᱯᱮ ᱠᱟᱱᱟ, ᱚᱱᱟ ᱡᱚᱛᱚ ᱦᱚᱲ ᱴᱷᱮᱱ ᱯᱟᱥᱱᱟᱣ ᱯᱮ, ᱡᱚᱛᱚ ᱦᱚᱲ ᱵᱟᱰᱟᱭ ᱯᱮ, ᱟᱨ ᱵᱞᱚᱠ ᱨᱮ ᱦᱮᱡ ᱠᱟᱛᱮ ᱱᱤᱭᱟᱹ ᱨᱮᱱᱟᱜ ᱯᱷᱚᱨᱚᱢ ᱠᱚ ᱡᱟᱹᱨᱩᱲ ᱡᱚᱢᱟᱭ ᱯᱮ᱾ ᱟᱹᱰᱤ ᱟᱹᱰᱤ ᱥᱟᱨᱦᱟᱣ᱾